ᱢᱩᱥᱠᱤᱞ ᱜᱮᱭᱟ ᱱᱤᱭᱟᱹ ᱫᱤᱱᱟᱹᱢ ᱫᱤᱱ ᱠᱟᱹᱢᱤ᱾ ᱵᱟᱲᱟ ᱢᱩᱥᱠᱤᱞ ᱜᱮᱭᱟ ᱯᱩᱨᱟᱹ ᱰᱮ ᱫᱷᱚᱨᱮ ᱱᱤᱭᱟᱹ ᱠᱟᱹᱢᱤ᱾ ᱵᱟᱲᱟ ᱢᱩᱥᱠᱤᱞ ᱜᱮᱭᱟ ᱯᱩᱨᱟᱹ ᱞᱟᱭᱤᱯᱷ ᱴᱟᱭᱤᱢ ᱫᱷᱚᱨᱮ ᱱᱤᱭᱟᱹ ᱠᱟᱹᱢᱤ᱾ ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱟᱯᱮ ᱟᱭᱢᱟ ᱟᱭᱢᱟ ᱥᱣᱟᱜᱚᱛ ᱤᱧ ᱮᱢᱟᱯᱮ ᱠᱟᱱᱟ ᱛᱮᱦᱮᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ 12 ᱨᱮ᱾ ᱥᱳ ᱛᱮᱦᱮᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ 12 ᱨᱮ ᱟᱵᱚ ᱵᱚᱱ ᱰᱤᱥᱠᱟᱥᱟ ᱡᱮ ᱟᱵᱚ ᱡᱮ ᱠᱚᱱᱴᱤᱱᱤᱭᱩ ᱵᱮᱥᱤᱥ ᱛᱮ ᱦᱟᱨ ᱨᱳᱡᱽ ᱵᱚᱱ ᱠᱟᱹᱢᱤ ᱤᱫᱤᱭᱮᱫᱟ, ᱱᱤᱭᱟᱹ ᱠᱟᱹᱢᱤ ᱛᱤᱱᱟᱹᱜ ᱢᱩᱥᱠᱤᱞᱟ ᱟᱨ ᱱᱤᱭᱟᱹ ᱠᱟᱹᱢᱤ ᱟᱵᱚ ᱪᱮᱫ ᱞᱮᱠᱟ ᱵᱷᱟᱵᱽ ᱛᱮᱵᱚᱱ ᱢᱮᱱᱴᱮᱱ ᱞᱮᱠᱷᱟᱡ, ᱚᱨᱛᱷᱟᱛ ᱪᱮᱫ ᱞᱮᱠᱟ ᱵᱷᱟᱵᱽ ᱛᱮ ᱟᱵᱚ ᱦᱮᱵᱤᱴ ᱨᱮᱵᱚᱱ ᱟᱹᱜᱩ ᱞᱮᱠᱷᱟᱡ ᱟᱵᱚ ᱞᱟᱦᱟ ᱥᱮᱫ ᱵᱚᱱ ᱞᱟᱦᱟ ᱫᱟᱲᱮᱭᱟᱜᱼᱟ, ᱚᱨᱛᱷᱟᱛ ᱞᱟᱭᱤᱯᱷ ᱨᱮᱱᱟᱜ ᱠᱤᱪᱷᱩᱴᱟ ᱦᱚᱞᱮ ᱵᱚᱱ ᱜᱨᱳᱛᱷ ᱫᱟᱲᱮᱭᱟᱜᱼᱟ᱾ ᱥᱳ ᱯᱷᱨᱮᱱᱰ, let's start. ᱱᱤᱭᱟᱹ ᱞᱟᱭᱤᱯᱷ ᱨᱮᱱᱟᱜ ᱡᱟᱨᱱᱤ ᱨᱮ ᱟᱵᱚ ᱦᱟᱨ ᱤᱱᱥᱟᱱ ᱠᱤᱪᱷᱩ ᱱᱟ ᱠᱤᱪᱷᱩ ᱠᱟᱹᱢᱤ ᱢᱟᱫᱽᱫᱷᱚᱢ ᱛᱮᱜᱮ ᱟᱵᱚᱣᱟᱜ ᱞᱟᱭᱤᱯᱷ ᱥᱮ ᱟᱵᱚᱣᱟᱜ ᱫᱤᱱ ᱠᱟᱴᱟᱣ ᱦᱩᱭᱩᱜ ᱠᱟᱱᱟ᱾ ᱥᱮᱢ ᱴᱩ ᱥᱮᱢ ᱟᱵᱚ ᱯᱩᱨᱟᱹ ᱞᱟᱭᱤᱯᱷ ᱱᱤᱭᱟᱹ ᱣᱟᱨᱠᱤᱝ ᱢᱟᱫᱽᱫᱷᱚᱢ ᱛᱮᱜᱮ ᱟᱵᱚᱣᱟᱜ ᱯᱩᱨᱟᱹ ᱵᱤᱛᱟᱹᱜ ᱠᱟᱱᱟ᱾ ᱦᱟᱸ ᱯᱷᱨᱮᱱᱰ, ᱠᱟᱨᱚᱱ ᱟᱵᱚᱣᱟᱜ ᱞᱟᱭᱤᱯᱷ ᱨᱮᱱᱟᱜ ᱢᱮᱱ ᱯᱟᱨᱯᱟᱥ ᱦᱩᱭᱩᱜ ᱠᱟᱱᱟ ᱣᱟᱨᱠ, ᱚᱨᱛᱷᱟᱛ ᱟᱵᱚ ᱵᱚᱱ ᱵᱟᱲᱟᱭ ᱜᱮᱭᱟ ᱡᱮ ᱟᱵᱚᱣᱟᱜ ᱠᱟᱨᱢ ᱜᱮ ᱦᱩᱭᱩᱜ ᱠᱟᱱᱟ ᱟᱵᱚᱣᱟᱜ ᱫᱷᱚᱨᱢ᱾ ᱦᱟᱸ ᱯᱷᱨᱮᱱᱰ, ᱠᱟᱨᱚᱱ ᱟᱵᱚ ᱞᱟᱭᱤᱯᱷ ᱨᱮ ᱡᱟᱦᱟᱱᱟᱜ ᱜᱮᱵᱚᱱ ᱪᱤᱠᱟᱹᱭᱮᱫ ᱠᱟᱱ, ᱟᱵᱚᱣᱟᱜ ᱞᱟᱭᱤᱯᱷ ᱨᱮ ᱜᱨᱳᱛᱷ ᱵᱟᱠᱷᱨᱟ ᱛᱮ ᱯᱷᱟᱥᱴ ᱢᱮᱱ ᱵᱮᱥᱤᱠ ᱡᱮᱴᱟ ᱦᱩᱭᱩᱜ ᱠᱟᱱᱟ, ᱥᱮᱴᱟ ᱦᱩᱭᱩᱜ ᱠᱟᱱᱟ ᱣᱟᱨᱠ᱾ ᱦᱟᱸ ᱯᱷᱨᱮᱱᱰ, ᱠᱟᱨᱚᱱ ᱟᱵᱚ ᱣᱟᱨᱠ ᱵᱟᱝᱠᱷᱟᱡ ᱟᱵᱚ ᱦᱟᱨ ᱠᱤᱪᱷᱩ ᱡᱤᱱᱤᱥ ᱵᱟᱵᱚᱱ ᱞᱟᱦᱟ ᱫᱟᱲᱮᱭᱟᱜᱼᱟ, ᱦᱟᱨ ᱠᱤᱪᱷᱩ ᱡᱤᱱᱤᱥ ᱫᱩᱱᱤᱭᱟᱹ ᱨᱮ ᱡᱟ ᱠᱤᱪᱷᱩ ᱠᱚᱨᱟᱜ ᱠᱟᱱᱟ, ᱢᱤᱫᱴᱮᱱ ᱡᱤᱱᱤᱥ ᱦᱚᱸ ᱵᱟᱵᱚᱱ ᱠᱚᱨᱟᱣ ᱫᱟᱲᱮᱭᱟᱜᱼᱟ᱾ ᱥᱳ ᱯᱷᱨᱮᱱᱰ, ᱟᱵᱚ ᱯᱷᱟᱥᱴ ᱨᱮ ᱯᱷᱳᱠᱟᱥ ᱫᱚᱨᱠᱟᱨ ᱠᱟᱱᱟ ᱮᱠᱫᱚᱢ ᱵᱮᱥᱤᱠᱮᱞᱤ ᱡᱮᱴᱟ ᱦᱩᱭᱩᱜ ᱠᱟᱱᱟ ᱟᱵᱚᱣᱟᱜ ᱣᱟᱨᱠ ᱨᱮ᱾ ᱟᱵᱚᱣᱟᱜ ᱡᱟᱦᱟᱸ ᱣᱟᱨᱠ ᱠᱟᱱᱟ, ᱱᱤᱭᱟᱹ ᱣᱟᱨᱠ ᱵᱤᱵᱷᱤᱱᱱᱚ ᱨᱚᱠᱚᱢ ᱦᱩᱭ ᱫᱟᱲᱮᱭᱟᱜᱼᱟ, ᱦᱟᱨ ᱤᱱᱥᱟᱱᱟᱜ ᱟᱞᱟᱜᱽ ᱟᱞᱟᱜᱽ ᱣᱟᱨᱠ ᱥᱮ ᱟᱞᱟᱜᱽ ᱟᱞᱟᱜᱽ ᱡᱚᱵ ᱦᱩᱭ ᱫᱟᱲᱮᱭᱟᱜᱼᱟ᱾ ᱥᱳ ᱯᱷᱨᱮᱱᱰ, ᱟᱵᱚ ᱯᱟᱨᱥᱚᱱᱟᱞ ᱞᱟᱭᱤᱯᱷ ᱨᱮ ᱱᱤᱡᱮ ᱱᱤᱡᱮ ᱵᱚᱱ ᱪᱤᱱᱛᱟᱹᱜᱼᱟ ᱡᱮ ᱤᱧᱟᱹᱜ ᱢᱮᱱ ᱣᱟᱨᱠ ᱪᱮᱫ ᱠᱟᱱᱟ᱾ ᱦᱟᱸ ᱯᱷᱨᱮᱱᱰ, ᱵᱮᱥᱤᱠᱮᱞᱤ ᱤᱧᱟᱹᱜ ᱞᱟᱭᱤᱯᱷ ᱨᱮ ᱚᱨᱛᱷᱟᱛ ᱠᱷᱟᱹᱞᱤ ᱴᱟᱠᱟ ᱤᱱᱠᱟᱢ ᱨᱮᱱᱟᱜ ᱯᱟᱨᱯᱟᱥ ᱛᱮ ᱫᱚ ᱱᱤᱭᱟᱹ ᱣᱟᱨᱠ ᱫᱚ ᱵᱟᱹᱧ ᱢᱮᱱᱫᱟ, ᱚᱨᱛᱷᱟᱛ ᱟᱢᱟᱜ ᱰᱮᱞᱤ ᱞᱟᱭᱤᱯᱷ ᱨᱮ ᱡᱟ ᱣᱟᱨᱠ ᱠᱟᱱᱟ, ᱚᱨᱛᱷᱟᱛ ᱱᱤᱭᱟᱹ ᱣᱟᱨᱠ ᱵᱮᱥᱤᱠᱮᱞᱤ ᱟᱢᱟᱜ ᱪᱮᱫ ᱠᱟᱱᱟ᱾ ᱦᱟᱸ ᱯᱷᱨᱮᱱᱰ, ᱚᱱᱟ ᱟᱭᱰᱮᱱᱴᱤᱯᱷᱟᱭ ᱦᱩᱭᱩᱜ ᱛᱟᱢᱟ ᱯᱷᱟᱥᱴ ᱨᱮ᱾ ᱠᱟᱨᱚᱱ ᱟᱢ ᱦᱚᱭᱛᱳ ᱣᱟᱨᱠ ᱮᱢ ᱠᱚᱨᱟᱣᱮᱫ ᱠᱟᱱ ᱜᱮᱭᱟ, ᱚᱨᱛᱷᱟᱛ ᱵᱤᱵᱷᱤᱱᱱᱚ ᱨᱚᱠᱚᱢ ᱠᱟᱹᱢᱤᱢ ᱠᱟᱹᱢᱤᱭᱮᱫ ᱠᱟᱱ ᱜᱮᱭᱟ, ᱵᱟᱴ ᱟᱢᱟᱜ ᱠᱟᱹᱢᱤ ᱵᱤᱵᱷᱤᱱᱱᱚ ᱫᱤᱱ ᱨᱮ ᱵᱤᱵᱷᱤᱱᱱᱚ ᱨᱚᱠᱚᱢ ᱦᱩᱭᱩᱜ ᱠᱟᱱᱟ᱾ ᱚᱨᱛᱷᱟᱛ ᱥᱮᱴᱟ ᱜᱟᱯᱟ ᱪᱮᱫ ᱦᱩᱭᱩᱜᱼᱟ, ᱛᱤᱦᱤᱧ ᱪᱮᱫ ᱦᱩᱭᱱᱟ, ᱜᱟᱯᱟ ᱪᱮᱫ ᱦᱩᱭᱩᱜᱼᱟ, ᱢᱮᱭᱟᱝ ᱪᱮᱫ ᱦᱩᱭᱩᱜᱼᱟ, ᱛᱟᱨ ᱯᱚᱨᱮᱨ ᱫᱤᱱ ᱪᱮᱫ ᱦᱩᱭᱩᱜᱼᱟ, ᱚᱱᱟ ᱠᱳᱱᱳ ᱥᱤᱞᱮᱠᱴᱮᱰ ᱵᱟᱹᱱᱩᱜᱼᱟ᱾ ᱦᱟᱸ ᱯᱷᱨᱮᱱᱰ, ᱟᱨ ᱱᱤᱭᱟᱹ ᱞᱟᱭᱤᱯᱷ ᱨᱮ ᱱᱤᱭᱟᱹ ᱠᱟᱹᱢᱤ ᱥᱤᱞᱮᱠᱴᱮᱰ ᱵᱟᱹᱱᱩᱜ ᱠᱷᱟᱹᱛᱤᱨ ᱛᱮ ᱟᱵᱚ ᱠᱤᱱᱛᱩ ᱞᱟᱭᱤᱯᱷ ᱨᱮ ᱮᱠᱷᱚᱱᱳ ᱯᱚᱨᱡᱚᱱᱛᱚ ᱵᱟᱵᱚᱱ ᱜᱨᱳᱛᱷ ᱫᱟᱲᱮ ᱟᱠᱟᱫᱟ᱾ ᱠᱟᱨᱚᱱ ᱡᱩᱫᱤ ᱟᱵᱚ ᱞᱟᱭᱤᱯᱷ ᱨᱮ ᱱᱤᱭᱟᱹ ᱠᱚ ᱡᱤᱱᱤᱥ ᱥᱤᱞᱮᱠᱴᱮᱰ ᱛᱟᱦᱮᱸ ᱠᱚᱜᱼᱟ, ᱥᱮ ᱜᱟᱯᱟᱣᱟᱜ ᱠᱟᱹᱢᱤ ᱛᱤᱦᱤᱧ ᱡᱩᱫᱤᱧ ᱥᱤᱞᱮᱠᱴᱮᱰᱟ, ᱛᱟᱦᱞᱮ ᱥᱤᱞᱮᱠᱴᱮᱰ ᱠᱟᱛᱮ ᱡᱩᱫᱤ ᱵᱚᱱ ᱠᱟᱹᱢᱤ ᱠᱮᱭᱟ, ᱛᱟᱦᱞᱮ ᱟᱵᱚ ᱠᱤᱱᱛᱩ ᱛᱤᱦᱤᱧ ᱫᱚ ᱱᱤᱭᱟᱹ ᱡᱟᱭᱜᱟ ᱨᱮᱫᱚ ᱵᱟᱵᱚᱱ ᱧᱩᱨᱦᱟᱹ ᱛᱟᱦᱮᱸ ᱠᱚᱜᱼᱟ᱾ ᱦᱟᱸ ᱯᱷᱨᱮᱱᱰ, ᱠᱟᱨᱚᱱ ᱟᱵᱚ ᱱᱤᱭᱟᱹ ᱠᱚ ᱡᱤᱱᱤᱥ ᱵᱟᱵᱚᱱ ᱢᱮᱱᱴᱮᱱ ᱮᱫ ᱠᱟᱱ ᱠᱷᱟᱹᱛᱤᱨ ᱛᱮ ᱟᱵᱚ ᱠᱤᱱᱛᱩ ᱟᱹᱰᱤ ᱛᱟᱭᱱᱚᱢ ᱨᱮᱜᱮ ᱢᱮᱱᱟᱜ ᱵᱚᱱᱟ᱾ ᱟᱨ ᱡᱟᱦᱟᱸᱭ ᱠᱚ ᱢᱮᱱᱴᱮᱱ ᱫᱟᱲᱮ ᱟᱠᱟᱫᱟ, ᱱᱤᱛᱚᱜ ᱦᱟᱹᱵᱤᱡ ᱛᱮ ᱡᱟᱦᱟᱸᱭ ᱠᱚᱱᱴᱤᱱᱤᱭᱩ ᱠᱚ ᱢᱮᱱᱴᱮᱱ ᱤᱫᱤᱭᱮᱫᱟ, ᱩᱱᱠᱩᱣᱟᱜ ᱞᱟᱭᱤᱯᱷ ᱵᱚᱱ ᱧᱮᱞ ᱮᱫᱟ, ᱢᱤᱫᱴᱮᱱ ᱟᱞᱤᱥᱟᱱ ᱞᱟᱭᱤᱯᱷ ᱠᱚ ᱵᱟᱧᱪᱟᱜ ᱠᱟᱱᱟ᱾ ᱦᱟᱸ ᱯᱷᱨᱮᱱᱰ, ᱥᱳ ᱥᱳ ᱯᱷᱨᱮᱱᱰ, ᱤᱢᱤᱰᱤᱭᱮᱴᱞᱤ ᱫᱚᱨᱠᱟᱨᱟ ᱡᱮ ᱟᱵᱚᱣᱟᱜ ᱞᱟᱭᱤᱯᱷ ᱨᱮ ᱱᱤᱭᱟᱹ ᱠᱟᱹᱢᱤ ᱟᱵᱚ ᱥᱤᱞᱮᱠᱴᱮᱰ ᱳᱭᱮ ᱛᱮ ᱠᱟᱹᱢᱤ ᱦᱩᱭᱩᱜᱼᱟ, ᱚᱨᱛᱷᱟᱛ ᱜᱟᱯᱟᱣᱟᱜ ᱠᱟᱹᱢᱤ ᱛᱮᱦᱮᱧᱤᱧ ᱥᱤᱞᱮᱠᱴᱮᱰᱟ, ᱢᱮᱭᱟᱝᱟᱜ ᱠᱟᱹᱢᱤ ᱜᱟᱯᱟᱧ ᱥᱤᱞᱮᱠᱴᱮᱰᱟ, ᱛᱟᱨ ᱯᱚᱨᱮᱨ ᱫᱤᱱᱟᱜ ᱠᱟᱹᱢᱤ ᱛᱟᱨ ᱟᱜᱮᱨ ᱫᱤᱱᱤᱧ ᱥᱤᱞᱮᱠᱴᱮᱰᱟ, ᱚᱨᱛᱷᱟᱛ ᱱᱤᱝᱠᱟ ᱞᱮᱠᱟ ᱵᱷᱟᱵᱛᱮ ᱟᱵᱚᱣᱟᱜ ᱥᱤᱞᱮᱠᱴᱮᱰ ᱦᱩᱭᱩᱜ ᱫᱚᱨᱠᱟᱨ ᱠᱟᱱᱟ ᱯᱷᱨᱮᱱᱰ᱾ ᱥᱳ ᱯᱷᱨᱮᱱᱰ, ᱱᱤᱭᱟᱹ ᱮᱠᱫᱚᱢ ᱜᱮ ᱢᱟᱥᱴ ᱜᱮᱭᱟ, ᱱᱤᱭᱟᱹ ᱮᱠᱫᱚᱢ ᱜᱮ ᱟᱨᱡᱮᱱᱴ ᱜᱮᱭᱟ, ᱱᱤᱭᱟᱹ ᱮᱠᱫᱚᱢ ᱜᱮ ᱠᱚᱨᱟᱣ ᱛᱮᱜᱮ ᱦᱩᱭᱩᱜᱼᱟ, ᱵᱟᱝ ᱠᱚᱨᱟᱣ ᱞᱮᱠᱷᱟᱡ ᱜᱮ ᱵᱟᱝ᱾ ᱚᱨᱛᱷᱟᱛ ᱞᱟᱭᱤᱯᱷ ᱨᱮ ᱞᱟᱦᱟᱜ ᱵᱟᱠᱷᱨᱟ ᱛᱮ, ᱞᱟᱭᱤᱯᱷ ᱨᱮ ᱜᱨᱳᱛᱷ ᱟᱹᱜᱩ ᱵᱟᱠᱷᱨᱟ ᱛᱮ, ᱞᱟᱭᱤᱯᱷ ᱨᱮ ᱢᱤᱫᱴᱮᱱ ᱟᱞᱤᱥᱟᱱ ᱵᱟᱧᱪᱟᱜ ᱵᱟᱠᱷᱨᱟ ᱛᱮ, ᱞᱟᱭᱤᱯᱷ ᱨᱮ ᱠᱤᱪᱷᱩ ᱢᱟᱱᱤ ᱟᱹᱜᱩᱭ ᱵᱟᱠᱷᱨᱟ ᱛᱮ, ᱞᱟᱭᱤᱯᱷ ᱨᱮ ᱠᱤᱪᱷᱩ ᱪᱮᱧᱡᱤᱝ ᱟᱹᱜᱩᱭ ᱵᱟᱠᱷᱨᱟ ᱛᱮ, ᱞᱟᱭᱤᱯᱷ ᱨᱮ ᱠᱤᱪᱷᱩ ᱱᱟᱭᱟ ᱱᱟᱭᱟ ᱡᱤᱱᱤᱥ ᱰᱮᱵᱷᱞᱚᱯᱢᱮᱱᱴ ᱵᱟᱠᱷᱨᱟ ᱛᱮ ᱱᱤᱭᱟᱹ ᱡᱤᱱᱤᱥ ᱮᱠᱫᱚᱢ ᱜᱮ ᱫᱚᱨᱠᱟᱨ ᱜᱮᱭᱟ ᱯᱷᱨᱮᱱᱰ᱾ ᱠᱟᱨᱚᱱ ᱱᱤᱭᱟᱹ ᱡᱤᱱᱤᱥ ᱡᱟᱦᱟᱸᱭ ᱵᱟᱭ ᱰᱮᱵᱷᱞᱚᱯ ᱫᱟᱲᱮ ᱠᱟᱫᱟ, ᱩᱱᱤ ᱠᱤᱱᱛᱩ ᱚᱸᱰᱮ ᱜᱮ ᱢᱮᱱᱟᱭ ᱠᱟᱫᱮᱭᱟ, ᱵᱚᱨᱪᱚᱝ ᱮ ᱰᱟᱣᱩᱱ ᱠᱟᱱᱟ, ᱵᱟᱭ ᱞᱟᱦᱟ ᱥᱮᱫ ᱠᱟᱱᱟ᱾ ᱵᱟᱴ ᱡᱟᱦᱟᱸᱭ ᱠᱚ ᱰᱮᱵᱷᱞᱚᱯ ᱤᱫᱤ ᱠᱟᱫᱟ time by time, day by day, month by month, year by year, ᱵᱚᱪᱷᱚᱨ ᱠᱮ ᱵᱚᱪᱷᱚᱨ ᱡᱟᱦᱟᱸᱭ ᱠᱚ ᱰᱮᱵᱷᱞᱚᱯ ᱤᱫᱤ ᱠᱟᱫᱟ, ᱩᱱᱠᱩ ᱵᱚᱱ ᱧᱮᱞᱮᱫ ᱠᱚᱣᱟ ᱡᱮ ᱠᱤᱪᱷᱩᱴᱟ ᱦᱚᱞᱮᱣ ᱟᱵᱚᱣᱟᱜ ᱡᱮᱱᱟᱨᱮᱞ ᱞᱟᱭᱤᱯᱷ ᱠᱷᱚᱱ, ᱱᱚᱨᱢᱟᱞ ᱞᱟᱭᱤᱯᱷ ᱠᱷᱚᱱ ᱠᱚ ᱰᱮᱵᱷᱞᱚᱯ ᱠᱟᱱᱟ᱾ ᱟᱨ ᱡᱟᱦᱟᱸᱭ ᱠᱚ ᱰᱮᱵᱷᱞᱚᱯ ᱠᱟᱱᱟ, ᱩᱱᱠᱩ ᱠᱤᱱᱛᱩ ᱟᱨ ᱛᱟᱭᱚᱢ ᱛᱮ ᱵᱮᱠ ᱨᱤᱵᱷᱟᱨᱥ ᱮ ᱵᱟᱠᱚ ᱨᱩᱣᱟᱹᱲ ᱦᱮᱡ ᱠᱟᱱᱟ᱾ ᱞᱟᱭᱤᱯᱷ ᱨᱮ ᱡᱮᱢᱚᱱ ᱞᱟᱦᱟᱜ ᱵᱟᱠᱷᱨᱟ ᱛᱮ ᱠᱤᱪᱷᱩ ᱣᱟᱨᱠ ᱠᱚᱨᱟᱣ ᱦᱩᱭᱩᱜᱼᱟ, ᱥᱮᱢ ᱴᱩ ᱥᱮᱢ ᱚᱱᱠᱟ ᱜᱮ ᱟᱵᱚᱣᱟᱜ ᱞᱟᱭᱤᱯᱷ ᱨᱮ ᱠᱤᱪᱷᱩ ᱠᱟᱹᱢᱤ ᱵᱟᱠᱷᱨᱟ ᱛᱮ ᱟᱵᱚ ᱠᱤᱪᱷᱩ ᱟᱫᱟᱛ ᱰᱟᱞᱟᱣ ᱦᱩᱭᱩᱜᱼᱟ᱾ ᱦᱮᱸ ᱯᱷᱨᱮᱱᱰ, ᱟᱵᱚ ᱦᱟᱨ ᱠᱤᱪᱷᱩ ᱠᱟᱹᱢᱤ ᱡᱟ ᱵᱚᱱ ᱠᱟᱹᱢᱤᱭᱮᱫᱟ, ᱚᱱᱟ ᱠᱟᱹᱢᱤ ᱨᱮ ᱡᱩᱫᱤ ᱟᱵᱚ ᱟᱫᱟᱛ ᱥᱮ ᱢᱤᱫᱴᱮᱱ ᱚᱵᱵᱷᱟᱥ ᱵᱟᱵᱚᱱ ᱰᱟᱞᱟᱣᱟ ᱥᱮ ᱚᱵᱵᱷᱟᱥ ᱵᱟᱵᱚᱱ ᱟᱹᱜᱩᱭᱟ, ᱟᱵᱚ ᱠᱤᱱᱛᱩ ᱞᱟᱭᱤᱯᱷ ᱨᱮ ᱦᱟᱨ ᱯᱨᱚᱛᱛᱮᱠᱴᱟ ᱠᱟᱹᱢᱤ ᱨᱮᱱᱟᱜ ᱥᱴᱮᱯ ᱨᱮ, ᱯᱨᱚᱛᱛᱮᱠᱴᱟ ᱠᱟᱹᱢᱤ ᱨᱮ ᱟᱵᱚ ᱠᱤᱱᱛᱩ ᱫᱤᱠᱠᱟᱛ ᱥᱟᱢᱱᱟ ᱦᱩᱭᱩᱜ ᱛᱟᱵᱚᱱᱟ᱾ ᱥᱳ ᱯᱷᱨᱮᱱᱰ, ᱟᱨ ᱚᱱᱟ ᱥᱚᱸᱜᱮ ᱥᱚᱸᱜᱮ ᱛᱮ ᱟᱵᱚ ᱠᱤᱱᱛᱩ ᱟᱭᱢᱟ ᱠᱤᱪᱷᱩ ᱡᱤᱱᱤᱥ ᱵᱟᱵᱚᱱ ᱢᱮᱱᱴᱮᱱ ᱫᱟᱲᱮᱭᱟᱜᱼᱟ᱾ ᱥᱳ ᱯᱷᱨᱮᱱᱰ, ᱮᱢᱚᱱ ᱠᱤᱪᱷᱩ ᱦᱮᱵᱤᱴ ᱢᱮᱱᱟᱜ ᱠᱟᱫᱟ ᱥᱮ ᱮᱢᱚᱱ ᱠᱤᱪᱷᱩ ᱟᱫᱟᱛ ᱢᱮᱱᱟᱜ ᱠᱟᱫᱟ ᱡᱮᱴᱟ ᱟᱹᱜᱩᱭ ᱛᱮᱜᱮ ᱦᱩᱭᱩᱜ ᱛᱟᱵᱚᱱᱟ᱾ ᱞᱟᱭᱤᱯᱷ ᱨᱮ ᱟᱵᱚ ᱠᱤᱪᱷᱩ ᱠᱤᱪᱷᱩ ᱠᱟᱹᱢᱤ ᱢᱮᱱᱟᱜ ᱠᱟᱫᱟ ᱡᱮᱴᱟ ᱟᱫᱟᱛ ᱰᱟᱞᱟᱣ ᱦᱩᱭᱩᱜᱼᱟ᱾ ᱮᱢᱚᱱ ᱟᱫᱟᱛ ᱠᱟᱱᱟ ᱥᱮᱴᱟ ᱡᱚᱛᱚ ᱦᱚᱲ ᱵᱚᱱ ᱫᱟᱲᱮᱭᱟᱜ ᱜᱮᱭᱟ᱾ ᱡᱟᱥᱴ ᱟᱵᱚ ᱞᱟᱭᱤᱯᱷ ᱨᱮ ᱦᱟᱨ ᱫᱤᱱ ᱡᱮ ᱡᱤᱱᱤᱥ ᱵᱚᱱ ᱠᱟᱹᱢᱤ ᱤᱫᱤᱭᱮᱫᱟ, ᱱᱚᱣᱟ ᱠᱟᱹᱢᱤ ᱠᱤᱪᱷᱩ ᱰᱤᱵᱷᱤᱥᱚᱱ ᱛᱮ ᱵᱷᱟᱜᱽ ᱦᱩᱭᱩᱜᱼᱟ᱾ ᱦᱮᱸ ᱯᱷᱨᱮᱱᱰ, ᱪᱮᱫ ᱞᱮᱠᱟ ᱰᱤᱵᱷᱤᱥᱚᱱ? ᱡᱮ ᱟᱢ ᱞᱟᱭᱤᱯᱷ ᱨᱮ ᱫᱤᱱ ᱨᱮ ᱡᱟᱢ ᱠᱟᱹᱢᱤᱭᱮᱫᱟ, ᱚᱱᱟ ᱫᱤᱱ ᱨᱮᱱᱟᱜ ᱠᱤᱪᱷᱩ ᱠᱟᱹᱢᱤ ᱟᱞᱟᱫᱟ ᱰᱤᱵᱷᱤᱥᱚᱱ ᱨᱮ ᱫᱚᱦᱚᱭ ᱦᱩᱭᱩᱜᱼᱟ, ᱡᱮᱴᱟ ᱫᱚ ᱟᱢ ᱠᱷᱟᱹᱞᱤᱢ ᱠᱟᱹᱢᱤᱭᱮᱫᱟ, ᱚᱨᱛᱷᱟᱛ ᱠᱟᱹᱢᱤᱭᱮᱫᱟᱢ, ᱠᱟᱹᱢᱤ ᱠᱟᱛᱮ ᱠᱳᱱᱳ ᱨᱮᱡᱟᱞᱴ ᱵᱟᱝ ᱦᱤᱡᱩᱜ ᱠᱟᱱᱟ᱾ ᱚᱨᱛᱷᱟᱛ ᱢᱟᱱᱮ ᱫᱚ ᱱᱤᱭᱟᱹ ᱠᱟᱱ ᱜᱮᱭᱟ ᱡᱮ ᱡᱟᱢ ᱠᱟᱹᱢᱤᱭᱮᱫᱟ, ᱠᱟᱹᱢᱤ ᱠᱟᱛᱮ ᱟᱢᱟᱜ ᱯᱚᱡᱤᱴᱤᱵᱷ ᱨᱮᱡᱟᱞᱴ ᱵᱟᱝ ᱦᱤᱡᱩᱜ ᱠᱟᱱᱟ, ᱚᱨᱛᱷᱟᱛ ᱡᱟᱥᱴ ᱠᱟᱹᱢᱤ ᱦᱩᱭᱩᱜᱼᱟ, ᱚᱱᱟᱛᱮᱢ ᱠᱟᱹᱢᱤᱭᱮᱫᱟ, ᱵᱟᱴ ᱠᱟᱹᱢᱤ ᱠᱟᱛᱮ ᱟᱢᱟᱜ ᱞᱟᱭᱤᱯᱷ ᱨᱮ ᱜᱨᱳᱛᱷ ᱯᱟᱨᱯᱟᱥ ᱛᱮ ᱠᱳᱱᱳ ᱨᱮᱡᱟᱞᱴ ᱵᱟᱭ ᱦᱤᱡᱩᱜ ᱠᱟᱱᱟ᱾ ᱚᱨᱛᱷᱟᱛ ᱟᱢᱟᱜ ᱯᱟᱨᱥᱚᱱᱟᱞ ᱞᱟᱭᱤᱯᱷ ᱨᱮ ᱠᱟᱹᱢᱤ ᱦᱩᱭᱩᱜᱼᱟ, ᱟᱢᱟᱜ ᱯᱷᱮᱢᱤᱞᱤ ᱨᱮᱱᱟᱜ ᱞᱟᱭᱤᱯᱷ ᱨᱮ ᱠᱟᱹᱢᱤ ᱦᱩᱭᱩᱜᱼᱟ, ᱚᱱᱟ ᱦᱤᱥᱟᱹᱵ ᱛᱮ ᱠᱟᱹᱢᱤ ᱦᱩᱭᱩᱜᱼᱟ᱾ ᱵᱟᱴ ᱚᱸᱰᱮ ᱟᱢᱟᱜ ᱞᱟᱭᱤᱯᱷ ᱨᱮ, ᱯᱟᱨᱥᱚᱱᱟᱞ ᱞᱟᱭᱤᱯᱷ ᱨᱮ ᱥᱮ ᱟᱢᱟᱜ ᱯᱷᱮᱢᱤᱞᱤ ᱨᱮᱱᱟᱜ ᱞᱟᱭᱤᱯᱷ ᱨᱮ ᱜᱨᱳᱛᱷ ᱵᱟᱠᱷᱨᱟ ᱛᱮ ᱵᱤᱥᱮᱥ ᱠᱤᱪᱷᱩ ᱨᱮᱡᱟᱞᱴ ᱵᱟᱭ ᱟᱹᱜᱩᱭᱟ᱾ ᱚᱨᱛᱷᱟᱛ ᱚᱱᱟ ᱢᱤᱫᱴᱮᱱ ᱥᱤᱞᱮᱠᱴᱮᱰ ᱨᱮ ᱫᱚᱦᱚᱭ ᱦᱩᱭᱩᱜᱼᱟ᱾ ᱛᱟᱨᱯᱚᱨᱮ ᱥᱤᱞᱮᱠᱴᱮᱰ ᱨᱮᱢ ᱫᱚᱦᱚᱭᱟ ᱟᱢᱟᱜ ᱠᱤᱪᱷᱩ ᱱᱮᱜᱮᱴᱤᱵᱷ ᱡᱤᱱᱤᱥ, ᱚᱨᱛᱷᱟᱛ ᱞᱟᱭᱤᱯᱷ ᱨᱮ ᱡᱮ ᱠᱤᱪᱷᱩ ᱡᱤᱱᱤᱥ ᱮᱢ ᱠᱟᱹᱢᱤᱭᱮᱫᱟ, ᱚᱨᱛᱷᱟᱛ ᱥᱮᱴᱟ ᱟᱢᱟᱜ ᱞᱟᱭᱤᱯᱷ ᱨᱮ ᱱᱮᱜᱮᱴᱤᱵᱷ ᱡᱤᱱᱤᱥ, ᱱᱮᱜᱮᱴᱤᱵᱷ ᱯᱨᱚᱵᱷᱟᱵᱽ ᱮ ᱜᱤᱰᱤᱭᱮᱫᱟ᱾ ᱦᱮᱸ ᱯᱷᱨᱮᱱᱰ, ᱚᱨᱛᱷᱟᱛ ᱟᱢᱟᱜ ᱞᱟᱭᱤᱯᱷ ᱨᱮ, ᱟᱢᱟᱜ ᱯᱷᱮᱢᱮᱞᱤ ᱨᱮᱱᱟᱜ ᱞᱟᱭᱤᱯᱷ ᱨᱮ ᱠᱤᱪᱷᱩ ᱠᱷᱚᱛᱤ ᱦᱤᱡᱩᱜ ᱠᱟᱱᱟ, ᱡᱮᱴᱟ ᱦᱚᱭᱛᱳ ᱱᱤᱛᱚᱜ ᱱᱤᱭᱟᱹ ᱢᱩᱦᱩᱨᱛᱮ ᱵᱟᱝ ᱵᱩᱡᱷᱟᱹᱣ ᱧᱟᱢᱚᱜ ᱠᱟᱱᱟ, ᱵᱟᱴ ᱥᱮᱴᱟ ᱠᱤᱱᱛᱩ ᱟᱞᱴᱤᱢᱮᱴᱞᱤ ᱠᱷᱚᱛᱤᱭᱟ ᱯᱷᱨᱮᱱᱰ᱾ ᱚᱨᱛᱷᱟᱛ ᱱᱤᱭᱟᱹ ᱠᱚ ᱡᱤᱱᱤᱥ ᱟᱢ ᱥᱤᱞᱮᱠᱴᱮᱰ ᱦᱩᱭᱩᱜ ᱛᱟᱢᱟ᱾ ᱛᱟᱨᱯᱚᱨᱮ ᱡᱮᱴᱟᱢ ᱥᱤᱞᱮᱠᱴᱮᱰᱟ ᱥᱮᱴᱟ ᱦᱩᱭᱩᱜ ᱠᱟᱱᱟ ᱟᱢᱟᱜ ᱞᱟᱭᱤᱯᱷ ᱨᱮᱱᱟᱜ ᱯᱚᱡᱤᱴᱤᱵᱷ ᱡᱤᱱᱤᱥ᱾ ᱚᱨᱛᱷᱟᱛ ᱟᱢᱟᱜ ᱞᱟᱭᱤᱯᱷ ᱨᱮ ᱡᱮ ᱠᱤᱪᱷᱩ ᱡᱤᱱᱤᱥᱮᱢ ᱠᱟᱹᱢᱤᱭᱮᱫᱟ ᱥᱮ ᱦᱟᱨ ᱫᱤᱱ ᱡᱮ ᱠᱤᱪᱷᱩ ᱡᱤᱱᱤᱥᱮᱢ ᱠᱟᱹᱢᱤᱭᱮᱫᱟ, ᱥᱮᱴᱟ ᱠᱤᱱᱛᱩ ᱟᱢᱟᱜ ᱞᱟᱭᱤᱯᱷ ᱨᱮ ᱠᱤᱪᱷᱩ ᱱᱟ ᱠᱤᱪᱷᱩ ᱟᱢᱟᱜ ᱞᱟᱭᱤᱯᱷ ᱨᱮ ᱜᱨᱳᱛᱷ ᱵᱟᱠᱷᱨᱟ ᱠᱤᱪᱷᱩ ᱯᱚᱡᱤᱴᱤᱵᱷ ᱨᱮᱡᱟᱞᱴ ᱮ ᱟᱹᱜᱩᱭᱮᱫᱟ, ᱥᱮ ᱱᱤᱛᱚᱜ ᱵᱟᱭ ᱟᱹᱜᱩᱭᱮᱫ ᱠᱟᱱ ᱨᱮᱦᱚᱸ ᱵᱷᱚᱵᱤᱥᱥᱚᱛ ᱨᱮ ᱟᱹᱜᱩᱭᱟ᱾ ᱥᱳ ᱯᱷᱨᱮᱱᱰ, ᱱᱤᱝᱠᱟ ᱞᱮᱠᱟᱛᱮ ᱟᱢ ᱚᱠᱟ ᱠᱚ ᱡᱤᱱᱤᱥᱮᱢ ᱠᱟᱹᱢᱤᱭᱮᱫᱟ, ᱟᱢ ᱯᱮᱭᱟ ᱰᱤᱵᱷᱤᱥᱚᱱ ᱦᱚᱭᱛᱳᱧ ᱞᱟᱹᱭ ᱠᱮᱫᱟ, ᱯᱮᱭᱟ ᱵᱟᱫ ᱠᱟᱛᱮ ᱦᱚᱸ ᱦᱩᱭ ᱫᱟᱲᱮᱭᱟᱜᱼᱟ ᱟᱭᱢᱟ ᱠᱤᱪᱷᱩ ᱰᱤᱵᱷᱤᱥᱚᱱ᱾ ᱥᱮᱴᱟ ᱫᱚ ᱟᱢᱟᱜ ᱯᱟᱨᱥᱚᱱᱟᱞ ᱞᱟᱭᱤᱯᱷ ᱨᱮ ᱟᱢᱟᱜ ᱞᱮᱠᱟ ᱰᱤᱵᱷᱤᱥᱚᱱ ᱟᱢ᱾ ᱚᱨᱛᱷᱟᱛ ᱢᱤᱱᱤᱢᱟᱢ ᱯᱮᱭᱟ ᱡᱮᱴᱟᱧ ᱞᱟᱹᱭ ᱠᱮᱫᱟ, ᱚᱨᱛᱷᱟᱛ ᱱᱤᱭᱟᱹ ᱠᱚ ᱡᱤᱱᱤᱥ ᱟᱢ ᱢᱮᱱᱴᱮᱱ ᱠᱟᱛᱮ ᱪᱟᱞᱟᱜ ᱦᱩᱭᱩᱜ ᱛᱟᱢᱟ᱾ ᱚᱨᱛᱷᱟᱛ ᱱᱤᱭᱟᱹ ᱠᱚ ᱡᱤᱱᱤᱥᱮᱢ ᱢᱮᱱᱴᱮᱱ ᱞᱮᱠᱷᱟᱱ ᱵᱩᱡᱷᱟᱹᱣ ᱧᱟᱢᱟ ᱡᱮ ᱤᱧᱟᱹᱜ ᱞᱟᱭᱤᱯᱷ ᱨᱮ ᱪᱮᱫ ᱠᱚ ᱡᱤᱱᱤᱥ ᱪᱤᱠᱟᱹᱜ ᱠᱟᱱᱟ, ᱚᱨᱛᱷᱟᱛ ᱚᱠᱟ ᱠᱚ ᱡᱤᱱᱤᱥ ᱤᱧᱟᱹᱜ ᱞᱟᱭᱤᱯᱷ ᱨᱮ, ᱚᱠᱟ ᱠᱚ ᱡᱤᱱᱤᱥ ᱯᱷᱟᱞᱛᱩ ᱨᱮ ᱪᱟᱞᱟᱜ ᱠᱟᱱᱟ ᱤᱧᱟᱹᱜ ᱴᱟᱭᱤᱢ, ᱚᱠᱟ ᱡᱤᱱᱤᱥ ᱤᱧᱟᱹᱜ ᱱᱮᱜᱮᱴᱤᱵᱷ ᱡᱤᱱᱤᱥ ᱪᱟᱨᱪᱟ ᱨᱮᱜᱮ ᱛᱟᱵᱚᱜ ᱠᱟᱱᱟ ᱯᱩᱨᱟᱹ ᱫᱤᱱ, ᱛᱟᱨᱯᱚᱨᱮ ᱚᱠᱟ ᱠᱚ ᱡᱤᱱᱤᱥ ᱛᱤᱱᱟᱹᱜ ᱜᱟᱱ ᱤᱧᱟᱹᱜ ᱞᱟᱭᱤᱯᱷ ᱨᱮ ᱯᱚᱡᱤᱴᱤᱵᱷ ᱨᱮᱡᱟᱞᱴ ᱟᱹᱜᱩᱭᱮᱫᱟ, ᱚᱨᱛᱷᱟᱛ ᱤᱧᱟᱹᱜ ᱞᱟᱭᱤᱯᱷ ᱨᱮ ᱜᱨᱳᱛᱷ ᱵᱟᱠᱷᱨᱟ ᱛᱮ ᱠᱤᱪᱷᱩ ᱯᱚᱡᱤᱴᱤᱵᱷ ᱴᱟᱭᱤᱢ ᱤᱧ ᱮᱢ ᱫᱟᱲᱮᱭᱟᱜ ᱠᱟᱱᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱡ ᱡᱤᱱᱤᱥ, ᱱᱤᱭᱟᱹ ᱡᱤᱱᱤᱥ ᱟᱢ ᱤᱢᱤᱰᱤᱭᱮᱴᱞᱤ ᱟᱭᱰᱮᱱᱴᱤᱯᱷᱟᱭ ᱦᱩᱭᱩᱜ ᱛᱟᱢᱟ, ᱚᱨᱛᱷᱟᱛ ᱱᱤᱭᱟᱹ ᱡᱤᱱᱤᱥ ᱟᱢ ᱦᱟᱨ ᱫᱤᱱ ᱱᱳᱴᱤᱥ ᱦᱩᱭᱩᱜ ᱛᱟᱢᱟ, ᱚᱨᱛᱷᱟᱛ ᱱᱤᱭᱟᱹ ᱡᱤᱱᱤᱥ ᱟᱢ ᱟᱫᱟᱛ ᱨᱮ ᱟᱹᱜᱩᱭ ᱦᱩᱭᱩᱜ ᱛᱟᱢᱟ᱾ ᱡᱚᱠᱷᱚᱱ ᱯᱩᱨᱟᱹ ᱫᱤᱱ ᱱᱤᱭᱟᱹ ᱠᱚ ᱡᱤᱱᱤᱥᱮᱢ ᱠᱟᱹᱢᱤᱭᱟ, ᱟᱵᱟᱨ ᱞᱟᱥᱴ ᱨᱮ ᱡᱚᱠᱷᱚᱱ ᱟᱹᱭᱩᱵ, ᱛᱚᱠᱷᱚᱱ ᱠᱤᱱᱛᱩ ᱟᱢ ᱱᱤᱭᱟᱹ ᱠᱚ ᱡᱤᱱᱤᱥ ᱚᱵᱚᱥᱥᱳᱭᱮᱢ ᱱᱳᱴᱤᱥᱟ᱾ ᱠᱟᱨᱚᱱ ᱠᱷᱟᱛᱟ ᱠᱚᱞᱚᱢ ᱨᱮᱢ ᱱᱳᱴᱤᱥᱟ ᱡᱮ ᱟᱢᱟᱜ ᱫᱤᱱ ᱨᱮ ᱛᱤᱱᱟᱹᱜ ᱜᱟᱱ ᱳᱭᱮᱥᱴ ᱮᱱᱟ ᱱᱚᱨᱢᱟᱞ ᱠᱟᱹᱢᱤ ᱵᱟᱠᱷᱨᱟ, ᱛᱤᱱᱟᱹᱜ ᱜᱟᱱ ᱳᱭᱮᱥᱴ ᱮᱱᱟ ᱱᱮᱜᱮᱴᱤᱵᱷ ᱠᱟᱹᱢᱤ ᱵᱟᱠᱷᱨᱟ ᱛᱮ, ᱱᱮᱜᱮᱴᱤᱵᱷ ᱪᱟᱨᱪᱟ ᱵᱟᱠᱷᱨᱟ ᱛᱮ, ᱱᱮᱜᱮᱴᱤᱵᱷ ᱡᱤᱱᱤᱥ ᱵᱟᱠᱷᱨᱟ ᱛᱮ, ᱟᱨ ᱛᱤᱱᱟᱹᱜ ᱜᱟᱱ ᱯᱚᱡᱤᱴᱤᱵᱷ ᱵᱟᱠᱷᱨᱟ ᱛᱮ ᱳᱭᱮᱥᱴ ᱠᱟᱱᱟ᱾ ᱥᱳ ᱯᱷᱨᱮᱱᱰ, ᱱᱤᱭᱟᱹ ᱟᱢ ᱟᱫᱟᱛ ᱨᱮ ᱟᱹᱜᱩᱭ ᱢᱮ, ᱢᱤᱫ ᱫᱤᱱ ᱫᱚ ᱵᱟᱝ, ᱵᱟᱨ ᱫᱤᱱ ᱫᱚ ᱵᱟᱝ, ᱚᱨᱛᱷᱟᱛ ᱢᱤᱱᱤᱢᱟᱢ 15 ᱛᱷᱮᱠᱮ 20 ᱫᱤᱱ ᱟᱢ ᱱᱤᱭᱟᱹ ᱟᱫᱟᱛ ᱟᱹᱜᱩᱭ ᱢᱮ᱾ ᱚᱨᱛᱷᱟᱛ ᱪᱮᱫ ᱦᱚᱸ ᱵᱟᱝ ᱪᱤᱠᱟᱹ ᱦᱩᱭᱩᱜ ᱛᱟᱢᱟ, ᱠᱳᱱᱳ ᱪᱮᱧᱡᱤᱝ ᱵᱟᱝ ᱦᱩᱭᱩᱜᱼᱟ, ᱡᱟᱥᱴ ᱟᱢ ᱱᱳᱴᱤᱥ ᱢᱮ ᱡᱮ ᱟᱢᱟᱜ ᱠᱟᱹᱢᱤ, ᱟᱢᱟᱜ ᱫᱤᱱ ᱨᱮᱱᱟᱜ ᱥᱚᱢᱚᱭ ᱡᱮᱴᱟ, ᱥᱮᱴᱟ ᱟᱢ ᱪᱮᱫ ᱞᱮᱠᱟᱛᱮ ᱟᱢ ᱤᱭᱩᱴᱤᱞᱟᱭᱤᱡᱽ ᱫᱟ, ᱚᱨᱛᱷᱟᱛ ᱪᱮᱫ ᱞᱮᱠᱟᱢ ᱵᱮᱵᱚᱦᱟᱨ ᱫᱟ, ᱚᱱᱟ ᱡᱟᱥᱴ ᱱᱳᱴᱤᱥ ᱢᱮ᱾ ᱚᱨᱛᱷᱟᱛ ᱱᱤᱭᱟᱹ ᱜᱮ ᱟᱢᱟᱜ ᱢᱤᱫᱴᱮᱱ ᱟᱫᱟᱛ ᱟᱹᱜᱩᱭ ᱢᱮ, ᱡᱮ ᱟᱢᱟᱜ ᱢᱤᱫᱴᱮᱱ ᱜᱮ ᱟᱫᱟᱛ ᱦᱩᱭᱩᱜ ᱫᱚᱨᱠᱟᱨ ᱠᱟᱱᱟ, ᱥᱮ ᱢᱤᱫᱴᱮᱱ ᱜᱮ ᱟᱫᱟᱛ ᱦᱩᱭᱩᱜᱼᱟ, ᱚᱵᱷᱭᱟᱥ ᱦᱩᱭᱩᱜᱼᱟ, ᱡᱮᱴᱟ ᱦᱩᱭᱩᱜ ᱠᱟᱱᱟ ᱟᱢᱟᱜ ᱱᱳᱴᱤᱥ᱾ ᱱᱤᱭᱟᱹ ᱜᱮ ᱟᱢᱟᱜ ᱠᱟᱹᱢᱤ᱾ ᱥᱳ ᱯᱷᱨᱮᱱᱰ, ᱱᱤᱭᱟᱹ ᱟᱢ ᱚᱵᱷᱭᱟᱥ ᱨᱮ ᱟᱹᱜᱩᱭ ᱢᱮ᱾ ᱱᱤᱭᱟᱹ ᱚᱵᱷᱭᱟᱥ ᱠᱟᱛᱮ ᱮᱢ ᱧᱮᱞᱟ, ᱱᱤᱛᱚᱜ ᱡᱟ ᱞᱟᱭᱤᱯᱷ ᱠᱟᱱ ᱛᱟᱢᱟ, ᱧᱮᱞᱟᱢ ᱴᱷᱤᱠ 20-21 ᱫᱤᱱ ᱯᱚᱨ ᱚᱱᱟ ᱞᱟᱭᱤᱯᱷ ᱮᱠᱫᱚᱢ ᱪᱮᱧᱡᱚᱜᱼᱟ᱾ ᱱᱤᱭᱟᱹ ᱫᱚ ᱠᱚᱱᱯᱷᱟᱨᱢ ᱜᱮᱭᱟ ᱯᱷᱨᱮᱱᱰ, ᱠᱟᱨᱚᱱ ᱟᱢ ᱡᱟᱥᱴ ᱟᱫᱟᱛ ᱢᱤᱫ ᱫᱚᱢ ᱰᱟᱞᱟᱣ ᱢᱮ, ᱢᱤᱫ ᱫᱚᱢ ᱱᱳᱴᱤᱥ ᱢᱮ, ᱛᱟᱨᱯᱚᱨᱮᱢ ᱧᱮᱞᱟ ᱞᱟᱭᱤᱯᱷ ᱥᱤᱨᱤᱭᱟᱥᱞᱤ ᱛᱤᱱᱟᱹᱜ ᱜᱟᱱ ᱪᱮᱧᱡᱽ ᱠᱟᱱ ᱛᱟᱢᱟ ᱥᱮ ᱵᱟᱝ ᱪᱮᱧᱡᱽ ᱠᱟᱱ ᱛᱟᱢᱟ᱾ ᱚᱨᱛᱷᱟᱛ ᱱᱤᱭᱟᱹ ᱤᱧᱟᱹᱜ ᱟᱢ ᱴᱷᱮᱱ ᱨᱤᱠᱩᱭᱮᱥᱴ ᱛᱟᱦᱮᱱᱟ ᱯᱷᱨᱮᱱᱰ᱾ ᱥᱳ ᱯᱷᱨᱮᱱᱰ, ᱟᱥᱟᱜ ᱠᱟᱹᱱᱟᱹᱧ ᱱᱤᱭᱟᱹ ᱟᱢᱮᱢ ᱟᱯᱞᱟᱭᱟ, ᱟᱯᱞᱟᱭ ᱠᱟᱛᱮ ᱟᱢᱟᱜ ᱞᱟᱭᱤᱯᱷ ᱨᱮ ᱠᱤᱪᱷᱩ ᱱᱟ ᱠᱤᱪᱷᱩ ᱤᱢᱯᱞᱤᱢᱮᱱᱴ ᱦᱤᱡᱩᱜᱼᱟ, ᱱᱤᱭᱟᱹ ᱠᱚᱱᱯᱷᱟᱨᱢ ᱜᱮᱭᱟᱢ᱾ ᱥᱳ ᱯᱷᱨᱮᱱᱰ, ᱟᱢ ᱟᱫᱟᱛ ᱟᱢ ᱠᱤᱱᱛᱩ ᱠᱚᱱᱴᱤᱱᱤᱭᱩ ᱰᱟᱞᱟᱣ ᱢᱮ, ᱚᱨᱛᱷᱟᱛ ᱢᱤᱫ ᱫᱤᱱ ᱦᱚᱸ ᱟᱞᱚᱢ ᱢᱤᱥᱴᱮᱠᱟ᱾ ᱥᱳ ᱯᱷᱨᱮᱱᱰ, ᱪᱚᱞᱚ᱾